ᱮᱱᱟ ᱫᱟᱹᱭ᱾ ᱫᱟᱹᱭᱱᱟ᱾ ᱫᱟᱹᱭᱱᱟ᱾ ᱮᱱᱟ ᱚᱠᱟᱭᱮᱱᱟ? ᱮᱱᱟ ᱫᱟᱹᱭ, ᱢᱮᱱᱟᱢᱟ ᱥᱮ ᱵᱟᱝᱟ ᱚᱲᱟᱜ ᱨᱮᱫᱚ? ᱚᱠᱚᱭ ᱯᱮ ᱦᱩᱭᱮᱱᱟ? ᱮᱱᱟ ᱟᱹᱞᱤᱧ ᱜᱮ᱾ ᱚ, ᱥᱮᱱᱚᱜ ᱠᱟᱹᱱᱟᱹᱧ, ᱥᱮᱱᱚᱜ ᱠᱟᱹᱱᱟᱹᱧ᱾ ᱦᱳᱭ, ᱫᱮᱱᱟ, ᱚᱰᱚᱠ ᱧᱚᱜᱚᱜ ᱢᱮ᱾ ᱮᱱᱟ ᱢᱟᱹᱭ, ᱟᱹᱵᱤᱱ ᱜᱮ ᱵᱟ? ᱦᱳᱭ, ᱟᱹᱞᱤᱧ ᱜᱮ᱾ ᱫᱟᱹᱭ, ᱟᱹᱞᱤᱧ ᱜᱮ᱾ ᱮᱱᱟ ᱫᱟᱹᱭ, ᱟᱫᱚ ᱱᱚᱰᱮᱢ ᱪᱮᱫ ᱠᱚ ᱱᱟᱢ ᱠᱟᱹᱢᱤᱭᱮᱫᱼᱟ? ᱠᱟᱹᱢᱤ ᱵᱟ? ᱦᱳᱭ᱾ ᱮᱱᱟ ᱦᱟᱺᱰᱤ ᱫᱟᱠᱟᱧ ᱪᱚᱸᱫᱟ ᱟᱠᱟᱫᱼᱟ᱾ ᱚᱦᱚ, ᱦᱟᱺᱰᱤ ᱫᱟᱠᱟᱢ ᱪᱚᱸᱫᱟ ᱟᱠᱟᱫᱼᱟ ᱵᱟ? ᱦᱳᱭ᱾ ᱦᱟᱺᱰᱤ ᱫᱟᱠᱟ ᱱᱟᱭ ᱪᱚᱸᱫᱟ ᱟᱠᱟᱫᱼᱟ᱾ ᱮᱱᱟ ᱵᱟᱝᱟ᱾ ᱟᱫᱚ? ᱦᱟᱺᱰᱤ ᱫᱟᱠᱟᱧ ᱛᱟᱥᱮ ᱟᱠᱟᱫᱼᱟ᱾ ᱚᱦᱚᱢ ᱛᱟᱥᱮ ᱟᱠᱟᱫᱼᱟ ᱵᱟ? ᱦᱳᱭ᱾ ᱦᱮᱸ? ᱪᱚᱸᱫᱟ ᱠᱟᱛᱮᱢ ᱛᱟᱥᱮ ᱟᱠᱟᱫᱼᱟ᱾ ᱛᱟᱥᱮ ᱟᱠᱟᱫᱟᱹᱧ᱾ ᱮᱱᱟ ᱚᱠᱟ ᱞᱮᱠᱟᱱ ᱦᱚᱲ ᱠᱟᱱᱟᱢ ᱢᱟᱥᱮ? ᱦᱮᱸ? ᱩᱱ ᱢᱟᱨᱟᱝ ᱥᱤᱛᱩᱝ ᱪᱟᱞᱟᱣᱮᱱᱟ, ᱵᱟᱦᱨᱮ ᱨᱮᱫᱚ ᱵᱟᱭ ᱛᱟᱥᱮ ᱛᱮ ᱚᱲᱟᱜ ᱵᱷᱤᱛᱤᱨ ᱨᱮ ᱛᱟᱥᱮ ᱠᱟᱜᱼᱟᱭ᱾ ᱮᱱᱟ ᱚᱲᱟᱜ ᱨᱮᱜᱮ ᱠᱚ ᱛᱟᱥᱮ, ᱟᱫᱚ ᱚᱠᱟᱨᱮ ᱟᱹᱵᱤᱱ ᱫᱚ ᱵᱟᱦᱨᱮ ᱨᱮᱵᱤᱱ ᱛᱟᱥᱮᱭᱮᱜᱼᱟ? ᱮᱱᱟ ᱦᱟᱺᱰᱤ ᱫᱟᱠᱟ ᱫᱚ ᱚᱲᱟᱜ ᱨᱮᱜᱮ ᱠᱚ ᱛᱟᱥᱮᱭᱟ ᱵᱟ? ᱮᱱᱟ, ᱚᱠᱟ ᱨᱮᱠᱚ ᱛᱟᱥᱮᱭᱟ? ᱡᱮᱦᱮᱛᱩ ᱛᱟᱥᱮ ᱢᱟᱠᱚ ᱛᱟᱥᱮᱭᱟ, ᱦᱳᱭ᱾ ᱚᱱᱠᱟ ᱫᱚ ᱵᱟᱹᱧ ᱵᱟᱲᱟᱭᱟ᱾ ᱮᱱᱟ ᱟᱯᱱᱟᱨ ᱢᱟ ᱦᱟᱱᱟᱨᱤᱧ ᱵᱩᱰᱷᱤ ᱜᱮ ᱡᱚᱛᱚᱱᱟᱜ ᱮ ᱪᱤᱠᱟᱹᱭᱟ᱾ ᱦᱮᱸ᱾ ᱤᱧ ᱢᱟ ᱛᱤᱥ ᱦᱚᱸ ᱵᱟᱹᱧ ᱧᱮᱞ ᱠᱟᱫᱮᱭᱟ, ᱵᱩᱡᱷᱟᱹᱣ? ᱦᱮᱸ᱾ ᱚᱱᱟ ᱠᱷᱟᱹᱛᱤᱨ ᱟᱫᱚᱧ ᱵᱟᱲᱟᱭᱟ ᱪᱮᱫ ᱪᱚᱝ ᱵᱟᱦᱨᱮ ᱠᱚᱨᱮ ᱠᱚ ᱛᱟᱥᱮᱭᱟ ᱥᱤᱛᱩᱝ ᱨᱮ᱾ ᱦᱳᱭ᱾ ᱮᱱᱟ, ᱟᱹᱵᱤᱱ ᱫᱚ ᱦᱟᱺᱰᱤ ᱫᱟᱠᱟ ᱪᱚᱸᱫᱟ ᱦᱚᱸ ᱵᱟᱹᱵᱤᱱ ᱵᱟᱲᱟᱭᱟ? ᱪᱚᱸᱫᱟ ᱦᱟᱱᱟᱨᱤᱧ ᱵᱩᱰᱷᱤ ᱜᱮ ᱪᱚᱸᱫᱟ ᱵᱟᱲᱟᱭᱟ᱾ ᱦᱟᱹᱨ ᱵᱤᱱ ᱵᱟᱲᱟᱭᱟ ᱪᱮ ᱵᱟᱝᱟ? ᱦᱟᱹᱨ? ᱦᱳᱭ᱾ ᱮᱱᱟ, ᱦᱟᱹᱨ ᱫᱚᱧ ᱵᱟᱲᱟᱭ ᱜᱮᱭᱟ᱾ ᱵᱟᱲᱟᱭ ᱵᱤᱱ? ᱦᱮᱸ᱾ ᱥᱟᱹᱨᱤ? ᱮᱱᱟ, ᱵᱟᱲᱟᱭ ᱜᱤᱭᱟᱹᱧ ᱚᱱᱟ ᱫᱚ᱾ ᱱᱚᱣᱟ ᱢᱤᱫᱴᱤᱡ ᱢᱟᱨᱟᱝ ᱦᱟᱺᱰᱤ ᱫᱟᱠᱟ ᱪᱚᱸᱫᱟ ᱵᱟᱭ ᱵᱟᱲᱟᱭᱟ, ᱦᱟᱺᱰᱤ ᱫᱟᱠᱟ ᱦᱟᱹᱨ ᱮ ᱵᱟᱲᱟᱭᱟ᱾ ᱮᱱᱟ, ᱪᱮᱫ ᱵᱤᱱ ᱵᱷᱟᱵᱤ ᱠᱤᱫᱤᱧᱟ? ᱦᱟᱹᱨ ᱵᱟᱹᱧ ᱵᱟᱲᱟᱭᱟ? ᱢᱟ ᱛᱚᱵᱮ ᱠᱚᱨᱟᱣ ᱠᱟᱛᱮ ᱫᱮᱠᱷᱟᱣ᱾ ᱦᱮᱸ? ᱫᱮᱠᱷᱟᱣ ᱢᱮ ᱱᱟ᱾ ᱦᱤᱡᱩᱜ ᱵᱤᱱ ᱱᱟ᱾ ᱪᱚᱞᱚ, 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 ᱪᱚᱞᱚ᱾ ᱦᱤᱡᱩᱜ ᱵᱤᱱ ᱱᱟ, ᱦᱤᱡᱩᱜ ᱵᱤᱱ᱾ ᱦᱮᱸ, ᱪᱚᱞᱚ, ᱪᱚᱞᱚ᱾ ᱦᱤᱡᱩᱜ ᱵᱤᱱ, ᱦᱤᱡᱩᱜ ᱵᱤᱱ᱾ ᱚᱠᱟ ᱞᱮᱠᱟ ᱠᱚ ᱦᱟᱹᱨᱤᱧ ᱫᱮᱠᱷᱟᱣ ᱟᱵᱤᱱ ᱠᱟᱱᱟ᱾ ᱢᱟᱥᱮ ᱦᱟᱹᱨ ᱠᱟᱛᱮ ᱫᱮᱠᱷᱟᱣ᱾ ᱱᱚᱜᱼᱚᱭ, ᱱᱚᱜᱼᱚᱭ, ᱱᱚᱣᱟ ᱪᱮᱫ ᱠᱟᱱᱟ? ᱜᱩᱨᱤᱡ ᱠᱟᱱᱟ᱾ ᱦᱮᱸ? ᱜᱩᱨᱤᱡ ᱠᱟᱱᱟ᱾ ᱜᱩᱨᱤᱡ ᱠᱟᱱᱟ ᱛᱚ? ᱦᱳᱭ᱾ ᱦᱮᱸ? ᱚᱠᱟ ᱞᱮᱠᱟ ᱠᱚ ᱦᱟᱹᱨ ᱧᱮᱞ ᱦᱚᱪᱚ ᱵᱤᱱᱟ᱾ ᱱᱚᱜᱼᱚᱭ ᱱᱟᱢ ᱥᱟᱵ ᱠᱮᱫ, ᱱᱚᱜᱼᱚᱭ ᱮᱢ ᱥᱟᱵ ᱠᱮᱫ, ᱱᱚᱜᱼᱚᱭ ᱮᱢ ᱦᱟᱹᱨ ᱠᱮᱫ, ᱱᱚᱜᱼᱚᱭ ᱮᱢ ᱥᱟᱵ ᱠᱮᱫ, ᱱᱚᱜᱼᱚᱭ ᱮᱢ ᱦᱟᱹᱨ ᱠᱮᱫ, ᱱᱚᱜᱼᱚᱭ ᱮᱢ ᱥᱟᱵ ᱠᱮᱫ᱾ ᱚᱱᱟ ᱦᱳᱭ, ᱟᱫᱚ ᱦᱟᱹᱨ ᱵᱟᱹᱧ ᱵᱟᱲᱟᱭᱟ, ᱵᱤᱱ ᱞᱟᱹᱭᱮᱫ ᱠᱟᱱᱟ᱾ ᱚᱠᱟ ᱞᱮᱠᱟ ᱠᱚ ᱦᱟᱹᱨᱟ? ᱚ, ᱱᱚᱝᱠᱟ ᱜᱮᱠᱚ ᱦᱟᱹᱨᱟ ᱵᱟ? ᱦᱳᱭ, ᱮᱱᱟᱢ ᱦᱟᱹᱨ ᱤᱫᱤᱭᱟ ᱜᱩᱨᱤᱡ ᱞᱮᱠᱟ᱾ ᱚ ᱦᱚ, ᱤᱧ ᱢᱟ ᱵᱟᱹᱧ ᱵᱟᱲᱟᱭ ᱫᱚ᱾ ᱚᱱᱟ ᱠᱚᱨᱟᱣ ᱠᱟᱛᱮᱢ ᱫᱮᱠᱷᱟᱣ ᱠᱮᱜᱼᱟ ᱱᱟ᱾ ᱟᱫᱚ ᱦᱟᱹᱨ ᱫᱚ ᱱᱟ ᱚᱠᱟ ᱞᱮᱠᱟ? ᱚᱱᱠᱟ ᱜᱮ ᱱᱟ, ᱱᱚᱝᱠᱟ, ᱱᱚᱝᱠᱟ᱾ ᱱᱚᱝᱠᱟ ᱜᱮ ᱥᱮ? ᱦᱳᱭ᱾ ᱟᱨ ᱪᱮᱫ ᱢᱟ ᱞᱟᱹᱭ ᱟᱨ ᱢᱮ᱾ ᱤᱭᱟᱹᱢ ᱵᱟᱲᱟᱭᱟ? ᱚᱱᱟ ᱨᱟᱹᱱᱩ ᱪᱟᱯᱟ᱾ ᱱᱟ, ᱨᱟᱹᱱᱩ ᱪᱟᱯᱟᱫ᱾ ᱵᱩᱲᱦᱤ ᱪᱟᱯᱟᱫ ᱟᱠᱟᱫᱟᱭ ᱱᱟ᱾ ᱦᱮᱸ, ᱵᱟᱲᱟᱭ ᱜᱤᱭᱟᱹᱧ ᱱᱟ, ᱟᱹᱜᱩᱭ ᱢᱮᱥᱮ, ᱟᱹᱜᱩᱭ ᱢᱮ᱾ ᱵᱟᱲᱟᱭᱟ? ᱦᱮᱸ᱾ ᱥᱟᱹᱨᱤ? ᱦᱮᱸ, ᱟᱹᱜᱩᱭ ᱢᱮ᱾ ᱟᱹᱰᱤ ᱟᱞᱜᱟ ᱠᱟᱛᱷᱟ ᱠᱟᱱᱟ ᱚᱱᱟ᱾ ᱟᱹᱜᱩᱭ ᱢᱮ᱾ ᱴᱷᱤᱠ ᱜᱮᱭᱟ ᱱᱟ, ᱟᱹᱜᱩᱭ᱾ ᱨᱟᱹᱱᱩ ᱪᱟᱯᱟᱫ ᱵᱟᱹᱧ ᱵᱟᱲᱟᱭᱟ ᱞᱟᱹᱭᱮᱫᱼᱟ᱾ ᱮᱱᱟ ᱫᱟᱹᱭ, ᱟᱢ ᱵᱟᱢ ᱵᱟᱲᱟᱭᱟ, ᱚᱱᱟ ᱢᱤᱫᱴᱤᱡ ᱠᱟᱛᱷᱟ᱾ ᱟᱫᱚ ᱤᱧ ᱵᱟᱹᱧ ᱵᱟᱲᱟᱭᱟ ᱞᱟᱹᱭᱮᱫᱼᱟ, ᱨᱟᱹᱱᱩ ᱪᱟᱯᱟᱫ ᱵᱟᱹᱧ ᱵᱟᱲᱟᱭᱟ᱾ ᱫᱮᱱᱟ ᱟᱹᱜᱩᱭ ᱢᱮ, ᱫᱮᱱᱟ᱾ ᱫᱮᱱ ᱪᱟᱯᱟᱫ᱾ ᱫᱮᱱᱟ ᱫᱮ, ᱫᱮᱱᱟ ᱫᱮ᱾ ᱢᱤᱫᱴᱟᱝ ᱮᱢ ᱟᱹᱜᱩ ᱟᱹᱫᱤᱧᱟ ᱵᱟ᱾ ᱱᱚᱜᱼᱚᱭ ᱱᱟ, ᱟᱹᱰᱤ ᱥᱤᱵᱤᱞ ᱨᱟᱹᱱᱩ ᱠᱟᱱᱟ᱾ ᱦᱮᱸ, ᱫᱮ ᱥᱤᱵᱤᱞ ᱪᱟᱯᱟᱫ᱾ ᱫᱮᱱᱟ ᱫᱮ, ᱱᱚᱰᱮ ᱮᱢᱟᱹᱧ᱾ ᱞᱟᱹᱭᱟᱹᱧ ᱢᱮ᱾ ᱦᱮᱸ, ᱫᱮ, ᱱᱚᱜᱼᱚᱭ ᱦᱮᱸ᱾ ᱦᱮᱸ᱾ ᱱᱚᱜᱼᱚᱭ ᱥᱟᱵ ᱠᱮᱫᱟ᱾ ᱦᱮᱸ᱾ ᱱᱚᱜᱼᱚᱭ ᱦᱮᱸ᱾ ᱦᱮᱸ᱾ ᱪᱮᱞᱮ ᱱᱟᱧ ᱪᱟᱯᱟᱫ ᱠᱮᱫ, ᱛᱤᱱᱟᱹᱜ ᱥᱟᱺᱜᱤᱧ ᱤᱧ ᱪᱟᱯᱟᱫ ᱠᱮᱫ, ᱧᱮᱞ ᱢᱮ ᱱᱟ᱾ ᱦᱟᱭ ᱱᱟ, ᱱᱚᱝᱠᱟ ᱨᱟᱹᱱᱩ ᱠᱚ ᱪᱟᱯᱟᱫᱟ? ᱟᱹᱵᱤᱱ ᱫᱚ ᱤᱧ ᱵᱤᱱ ᱮᱜᱮᱨ ᱦᱚᱪᱚᱧᱟ᱾ ᱟᱫᱚ ᱚᱱᱟ ᱛᱤᱱᱟᱹᱜ ᱥᱤᱵᱤᱞ ᱨᱟᱹᱱᱩ ᱛᱟᱦᱮᱸ ᱠᱟᱱᱟ ᱵᱟᱲᱟᱭᱟ? ᱮ ᱱᱟ ᱫᱟᱹᱭ, ᱫᱩ ᱟᱨ ᱢᱤᱫᱴᱤᱡ ᱟᱹᱜᱩᱭ ᱢᱮ, ᱤᱧ ᱦᱚᱸ ᱪᱟᱯᱟᱫ ᱤᱧ ᱴᱷᱤᱠᱟ᱾ ᱡᱚᱛᱚ ᱟᱹᱜᱩᱭ ᱢᱮ, ᱱᱩᱭ ᱪᱟᱯᱟᱫ ᱜᱟᱹᱰᱤ ᱜᱚᱫ ᱠᱟᱜ᱾ ᱵᱟᱝ, ᱵᱟᱝ, ᱫᱚᱨᱠᱟᱨ ᱵᱟᱝᱟ᱾ ᱟᱫᱚ ᱚᱱᱟᱢ ᱞᱟᱹᱭ ᱠᱮᱫ ᱫᱚ ᱨᱟᱹᱱᱩ ᱪᱟᱯᱟᱫ᱾ ᱮᱱᱟ᱾ ᱟᱹᱵᱤᱱ ᱫᱚ ᱚᱲᱟᱜ ᱠᱚᱨᱮ ᱵᱤᱱ ᱠᱟᱹᱢᱤ ᱵᱟᱲᱟᱭᱟ ᱥᱮ ᱵᱟᱝ? ᱮᱱᱟ ᱞᱤᱧ ᱠᱟᱹᱢᱤ ᱜᱮᱭᱟ, ᱟᱫᱚ ᱦᱟᱱᱟᱨᱤᱱ ᱵᱩᱰᱷᱤ ᱜᱮ ᱡᱷᱚᱛᱚ ᱢᱟᱭ ᱠᱚᱨᱟᱣ ᱫᱚᱭ᱾ ᱟᱫᱚ ᱟᱡ ᱜᱚᱡ ᱛᱟᱭᱚᱢ ᱦᱟᱸᱜ ᱟᱹᱞᱤᱧ ᱫᱚᱞᱤᱧ ᱠᱟᱹᱢᱤᱭᱟ᱾ ᱱᱚᱜᱼᱚ ᱱᱚᱝᱠᱟ ᱵᱤᱱ ᱪᱮᱫ ᱟᱠᱟᱫᱼᱟ, ᱵᱟᱝ? ᱦᱳᱭ, ᱱᱟ᱾ ᱟᱹᱰᱤ ᱵᱷᱟᱹᱜᱤ ᱵᱤᱱ ᱪᱮᱫ ᱟᱠᱟᱫᱼᱟ, ᱡᱷᱚᱛᱚ ᱨᱟᱹᱱᱩ ᱠᱟᱛᱮ ᱵᱤᱱ ᱪᱟᱯᱟᱫ ᱜᱚᱫ ᱠᱟᱜᱼᱟ᱾ ᱦᱳᱭ, ᱦᱳᱭ, ᱱᱟ ᱡᱟᱦᱟᱸ ᱟᱠᱟᱱ ᱜᱮ, ᱮᱱᱟ ᱫᱚᱠᱟᱱ ᱠᱟᱹᱴᱤᱡ ᱜᱚᱲᱚ ᱟᱹᱞᱤᱧ ᱢᱮ᱾ ᱫᱚᱠᱟᱱ? ᱦᱳᱭ, ᱚᱱᱟ ᱦᱚᱦᱚ ᱜᱮᱞᱤᱧ ᱦᱮᱡ ᱞᱮᱱ ᱛᱟᱦᱮᱸᱫ᱾ ᱤᱧ ᱢᱟ ᱚᱱᱮ ᱦᱟᱸᱰᱮ ᱛᱟᱠᱤᱱ ᱛᱟᱥᱮ ᱟᱠᱟᱫ ᱫᱚ᱾ ᱟᱫᱚ ᱚᱱᱟ ᱨᱚᱦᱚᱲ ᱵᱟᱲᱟ ᱦᱟᱸᱜ, ᱨᱚᱦᱚᱲ ᱵᱟᱲᱟ ᱛᱮᱵᱚᱱ ᱨᱩᱣᱟᱹᱲ ᱦᱤᱡᱩᱜᱼᱟ᱾ ᱨᱩᱣᱟᱹᱲ ᱦᱤᱡᱩᱜᱼᱟ ᱵᱚ ᱛᱚ? ᱦᱮᱸ᱾ ᱚᱱᱛᱮ ᱥᱮᱱ ᱠᱟᱛᱮ ᱟᱨᱦᱚᱸ ᱚᱱᱠᱟ ᱵᱟᱹᱵᱤᱱ ᱠᱟᱹᱢᱤᱭᱟ ᱛᱚ? ᱵᱟᱝᱟ, ᱵᱟᱝᱟ᱾ ᱟᱪᱪᱷᱟ, ᱴᱷᱤᱠ ᱜᱮᱭᱟ, ᱪᱚᱞᱚ᱾ ᱪᱚᱞᱚ ᱱᱟ, ᱪᱚᱞᱚ᱾ ᱦᱳᱭ, ᱨᱩᱣᱟᱹᱲ ᱦᱤᱡᱩᱜᱼᱟ᱾ ᱟᱹᱨᱩᱵ ᱧᱚᱜ ᱞᱮᱱ ᱜᱮ᱾ ᱦᱳᱭ, ᱢᱟ, ᱢᱟ᱾ ᱮᱱᱟ ᱦᱤᱡᱩᱜ ᱵᱤᱱ, ᱞᱚᱜᱚᱱ ᱦᱤᱡᱩᱜ ᱵᱤᱱ᱾ ᱪᱟᱞᱟᱜ ᱠᱟᱱᱟᱞᱮ᱾ ᱮᱱᱟ ᱢᱟ, ᱥᱮᱴᱮᱨ ᱱᱟᱞᱮ᱾ ᱥᱮᱴᱮᱨ ᱱᱟᱞᱮ᱾ ᱦᱮᱸ᱾ ᱮᱱᱟ ᱫᱚᱠᱟᱱ ᱢᱟ ᱥᱮᱴᱮᱨ ᱱᱟ, ᱪᱮᱫ ᱠᱚᱵᱚᱱ ᱦᱟᱛᱟᱣᱟ ᱢᱟ ᱞᱚᱜᱚᱱ ᱞᱟᱹᱭ᱾ ᱮᱱᱟ ᱟᱢ ᱜᱮᱢ ᱦᱚᱦᱚ ᱠᱟᱜ ᱵᱚᱱ᱾ ᱮᱱᱟ ᱤᱧ ᱜᱤᱧ ᱛᱟᱭᱚᱢ ᱠᱟᱱᱟ ᱵᱟ᱾ ᱮᱱᱟᱝ ᱮᱢ ᱞᱟᱹᱭᱮᱫ ᱛᱟᱦᱮᱸ ᱫᱚ ᱚᱱᱟ ᱠᱚᱜᱮ? ᱦᱳᱭ, ᱦᱳᱭ, ᱚᱱᱟ ᱠᱚᱜᱮ᱾ ᱮᱱᱟ ᱫᱤᱠᱩ ᱛᱮᱢᱟ ᱤᱧ ᱢᱟ ᱞᱟᱡᱟᱣ ᱫᱷᱟᱨᱟ ᱜᱤᱧ ᱵᱩᱡᱷᱟᱹᱣ᱾ ᱟᱢ ᱫᱚᱢ ᱞᱟᱡᱟᱜ ᱠᱟᱱᱟ ᱵᱟ? ᱟᱹᱰᱤ ᱫᱚᱢᱮᱧ ᱞᱟᱡᱟᱜ ᱠᱟᱱᱟ᱾ ᱤᱧ ᱜᱮ, ᱦᱮᱸ᱾ ᱮ ᱫᱚᱠᱟᱱ ᱵᱟᱹᱵᱩ, ᱛᱩᱢᱟᱨ ᱟᱞᱩᱴᱟ ᱫᱤᱭᱳ ᱱᱟ᱾ ᱦᱮᱸ? ᱤᱱᱟᱹ ᱪᱮᱫ ᱠᱚ ᱢᱮᱱᱮᱜᱼᱟ ᱫᱟᱹᱭ? 1 ᱠᱤᱞᱳ, 1 ᱠᱤᱞᱳ᱾ ᱤᱱᱟᱹ ᱫᱟᱹᱭ᱾ ᱦᱮᱸ? ᱚᱱᱠᱟ ᱫᱚ ᱪᱮᱫᱟᱜ ᱮᱢ ᱢᱮᱱᱮᱜᱼᱟ? ᱟᱫᱚ ᱚᱠᱟ ᱞᱮᱠᱟ? ᱟᱲᱩ ᱠᱤᱞᱮ ᱫᱤᱭᱳ ᱱᱟ᱾ ᱦᱳᱭ᱾ ᱟᱲᱩ ᱠᱤᱞᱮ᱾ ᱦᱳᱭ᱾ ᱟᱲᱩ ᱠᱤᱞᱮ ᱫᱤᱭᱳ ᱱᱟ, ᱟᱲᱩ ᱠᱤᱞᱮ᱾ ᱜᱟᱱ ᱮᱱᱟ ᱥᱮ ᱱᱤᱛ? ᱦᱳᱭ, ᱱᱤᱛ ᱫᱚ ᱤᱧ ᱫᱚ ᱪᱮᱫ ᱤᱧ ᱞᱟᱹᱭ ᱠᱮᱫ? ᱤᱱᱟᱹ ᱛᱩᱢᱟᱨ ᱟᱞᱩᱴᱟ᱾ ᱚ, ᱛᱩᱢᱟᱨ ᱟᱞᱩᱴᱟᱧ ᱞᱟᱹᱭ ᱠᱮᱫ ᱫᱚ, ᱚᱱᱟ ᱫᱚ ᱵᱟᱝ ᱜᱟᱱᱚᱜᱼᱟ᱾ ᱵᱟᱝ ᱜᱟᱱᱚᱜᱼᱟ᱾ ᱟᱲᱩ ᱠᱤᱞᱮ ᱫᱤᱭᱳ ᱱᱟ᱾ ᱦᱳᱭ, ᱦᱳᱭ᱾ ᱟᱲᱩ ᱠᱤᱞᱮ᱾ ᱟᱨ ᱪᱮᱫ ᱠᱟᱱᱟ? ᱟᱨ ᱠᱟᱹᱨᱩ ᱠᱩᱴᱟᱹ ᱥᱮ ᱪᱮᱫ ᱠᱚ ᱢᱮᱛᱟᱜ ᱠᱟᱱᱟ, ᱚᱱᱮ ᱜᱤᱫᱽᱨᱟᱹ ᱠᱚ ᱡᱚᱢ ᱫᱚ? ᱮᱱᱟ ᱠᱟᱹᱨᱩ ᱠᱩᱴᱟᱹ ᱫᱚ ᱵᱟᱝᱟ, ᱠᱩᱨᱠᱩᱨᱤ ᱱᱟ᱾ ᱚ, ᱠᱩᱨᱠᱩᱨᱤ, ᱠᱩᱨᱠᱩᱨᱤ ᱱᱟ, ᱠᱩᱨᱠᱩᱨᱤ᱾ ᱟᱨ ᱜᱚᱴᱮᱡ ᱠᱩᱨᱠᱩᱨᱤᱴᱟ ᱫᱚᱵᱩ᱾ ᱫᱚᱵᱩ ᱫᱚ᱾ ᱫᱚᱵᱩ, ᱫᱚᱵᱩ᱾ ᱫᱚᱵᱚ ᱵᱟ, ᱫᱚᱵᱚ᱾ ᱥᱮ ᱱᱚᱵᱩ? ᱮᱱᱟ ᱫᱚᱵᱩ᱾ ᱫᱚᱵᱩ᱾ ᱦᱳᱭ᱾ ᱟᱢ ᱦᱚᱸ ᱱᱟ ᱫᱟᱹᱭ, ᱤᱧ ᱫᱚᱠᱟᱱ ᱵᱟᱞᱟ ᱠᱚ ᱢᱟᱱᱟ ᱪᱮᱫ ᱵᱟᱭ ᱵᱩᱡᱷᱟᱹᱣᱟ᱾ ᱠᱩᱨᱠᱩᱨᱤᱴᱟ ᱢᱤᱫᱴᱟᱝ᱾ ᱟᱨ ᱪᱮᱫ ᱱᱟ? ᱮᱱᱟ, ᱟᱨ ᱪᱮᱫ ᱱᱟ? ᱮᱱᱟ᱾ ᱮᱱᱟ ᱵᱟᱝᱟ ᱱᱟ᱾ ᱟᱨ ᱪᱮᱫ? ᱮᱱᱟ ᱟᱞᱮ ᱨᱮᱱ ᱜᱤᱫᱽᱨᱟᱹ ᱠᱚ ᱚᱞᱚᱜ ᱠᱟᱱᱟ ᱥᱮ, ᱨᱚᱵᱚᱞ ᱵᱟᱹᱱᱩᱜ ᱛᱟᱠᱚᱣᱟ᱾ ᱚ, ᱚᱞᱚᱜ ᱵᱟᱠᱷᱨᱟ ᱵᱟ? ᱦᱳᱭ ᱱᱟ, ᱨᱚᱵᱚᱞ ᱱᱟ, ᱨᱚᱵᱚᱞ᱾ ᱯᱮᱱᱥᱤᱞ ᱨᱚᱵᱚᱞ ᱵᱟ? ᱨᱚᱵᱚᱞ ᱵᱟ? ᱦᱮᱸ᱾ ᱨᱚᱵᱚᱞ ᱴᱟ ᱱᱚᱵᱩ᱾ ᱮᱱᱟ, ᱱᱚᱵᱩ ᱫᱚ ᱪᱮᱫ ᱠᱟᱱᱟ? ᱨᱚᱵᱚᱞ ᱱᱮᱵᱟ ᱱᱟ, ᱱᱮᱵᱟ᱾ ᱚ, ᱱᱮᱵᱟ, ᱫᱩᱵᱩ᱾ ᱫᱚᱵᱚ, ᱫᱚᱵᱚ, ᱫᱚᱵᱚ᱾ ᱫᱚᱵᱚ ᱵᱟ? ᱨᱚᱵᱚᱞ ᱫᱤᱭᱟᱹ, ᱫᱤᱭᱟᱹ, ᱫᱤᱭᱟᱹ᱾ ᱚ, ᱨᱚᱵᱚᱞ ᱫᱤᱭᱟᱹ᱾ ᱦᱳᱭ᱾ ᱨᱚᱵᱚᱞ ᱫᱤᱭᱟᱹ, ᱫᱤᱭᱟᱹ, ᱫᱟᱹᱭᱟᱭᱟᱢ᱾ ᱮᱱᱟᱢ ᱫᱟᱹᱭᱟᱭᱟᱢ, ᱵᱟᱝᱟ? ᱮᱱᱟ ᱫᱟᱹᱭ ᱫᱚ ᱵᱟᱝᱟ, ᱟᱫᱚ? ᱫᱤᱭᱚ, ᱫᱤᱭᱚ᱾ ᱫᱤᱭᱚ ᱱᱟ, ᱫᱤᱭᱚ᱾ ᱫᱤᱭᱚ ᱠᱟᱱᱟ᱾ ᱚ, ᱫᱤᱭᱚ᱾ ᱱᱮᱱᱟ ᱫᱚ ᱵᱮᱜᱽ ᱱᱟ᱾ ᱜᱚᱴᱮ, ᱜᱚᱴᱮ᱾ ᱦᱳᱭ, ᱜᱚᱴᱮ᱾ ᱵᱮᱜᱽ ᱱᱟ ᱫᱮᱠᱷᱟ᱾ ᱜᱚᱴᱮ ᱱᱟ, ᱴᱷᱤᱠ ᱜᱮᱭᱟ᱾ ᱢᱟ, ᱱᱟ ᱞᱚᱜᱚᱱᱚᱜ ᱵᱤᱱ, ᱦᱟᱹᱲᱭᱟᱹ ᱫᱟᱠᱟᱧ ᱛᱟᱥᱮ ᱦᱚᱴᱚ ᱠᱟᱜᱼᱟ᱾ ᱦᱳᱭ, ᱱᱟ ᱵᱚᱱ ᱥᱮᱱᱚᱜ ᱜᱮᱭᱟ᱾ ᱪᱮᱫ ᱞᱚᱜᱚᱱ? ᱠᱮᱛᱮ ᱯᱚᱭᱥᱟ? ᱡᱟᱦᱟᱱᱟᱜ ᱨᱚᱲᱮ ᱵᱟᱲᱟᱭᱟ, ᱠᱷᱟᱹᱞᱤ ᱢᱟᱲᱟᱝ ᱨᱮᱜᱮ ᱨᱚᱲ᱾ ᱪᱮᱫ ᱱᱟ ᱵᱤᱱ ᱨᱚᱯᱚᱲ ᱠᱟᱱᱟ? ᱪᱮᱫ ᱦᱚᱸ ᱵᱟᱝ, ᱞᱚᱜᱚᱱ ᱧᱚᱜ ᱠᱚᱭ᱾ ᱫᱮᱱ ᱱᱟ, ᱜᱟᱱ ᱮᱢ ᱱᱟ, ᱜᱟᱱ ᱯᱚᱭᱥᱟ ᱮᱢ ᱟᱹᱜᱩ ᱠᱟᱜ᱾ ᱟᱹᱰᱤ ᱵᱮᱥ᱾ 20 ᱴᱟᱠᱟᱭ ᱞᱟᱹᱭᱮᱜᱼᱟ᱾ 20 ᱴᱟᱠᱟ? ᱦᱳᱭ᱾ ᱮᱱᱟ 20 ᱴᱟᱠᱟ ᱫᱚ ᱵᱟᱝᱟ, ᱟᱫᱚ? 20 ᱴᱟᱠᱟ᱾ ᱚ, 20 ᱴᱟᱠᱟ᱾ ᱚ ᱦᱚ᱾ 20 ᱴᱟᱠᱟ, ᱮᱱᱟ 20 ᱴᱟᱠᱟ ᱞᱤᱧ ᱟᱸᱡᱚᱢ ᱠᱮᱜᱼᱟ, 20 ᱴᱟᱠᱟᱭ ᱞᱟᱹᱭᱮᱜᱼᱟ᱾ ᱦᱳᱭ᱾ ᱦᱮᱸ, 10, 20 ᱵᱟᱥᱮ? ᱦᱳᱭ᱾ 20᱾ ᱱᱮ ᱱᱟ, ᱱᱮ, ᱥᱟᱵ ᱢᱮ᱾ ᱪᱚᱞᱚ᱾ ᱫᱮᱞᱟ ᱱᱟ, ᱫᱮᱞᱟ, ᱦᱤᱡᱩᱜ ᱵᱤᱱ᱾ ᱫᱮᱞᱟ, ᱦᱟᱯᱮ ᱱᱟ, ᱦᱟᱯᱮ, ᱯᱩᱭᱥᱟᱹ ᱨᱩᱣᱟᱹᱲ ᱦᱩᱭᱩᱜ ᱞᱟᱹᱜᱤᱫ᱾ ᱢᱟ, ᱞᱚᱜᱚᱱ᱾ ᱦᱩᱭᱱᱟ? ᱮᱱᱟ ᱞᱚᱜᱚᱱ ᱱᱟ᱾ ᱮᱱᱟ ᱫᱟᱹᱭ᱾ ᱮᱱᱟ ᱦᱩᱭᱱᱟ, ᱯᱟᱱ ᱫᱚ ᱱᱟ, ᱯᱟᱱ ᱫᱚ᱾ ᱯᱟᱱ ᱫᱚ ᱩᱠᱩᱨᱤᱡ ᱮᱱᱟ? ᱮᱱᱟ ᱫᱟᱹᱭ, ᱛᱮᱦᱮᱧ ᱫᱚ ᱟᱞᱚᱵᱤᱱ ᱡᱚᱢᱟ, ᱵᱟᱝ ᱮᱱᱟ᱾ ᱮᱱᱟ, ᱠᱤᱨᱤᱧ ᱦᱚᱪᱚ ᱠᱮᱫ ᱞᱟᱝᱟ᱾ ᱵᱟᱹᱧ ᱦᱮᱡ ᱠᱚᱜ ᱠᱷᱟᱱ ᱫᱚ ᱫᱤᱠᱩ ᱛᱮᱦᱚᱸ ᱵᱟᱢ ᱨᱚᱲ ᱫᱟᱲᱮᱭᱟᱜᱼᱟ᱾ ᱟᱫᱚ? ᱯᱟᱱ ᱫᱚ ᱱᱟ ᱠᱤᱨᱤᱧ ᱟᱹᱧ ᱢᱮ᱾ ᱯᱟᱱ ᱫᱚ ᱱᱟ ᱮᱱᱟ᱾ ᱮᱱᱟ ᱫᱟᱹᱭ, ᱜᱟᱯᱟ ᱱᱟ, ᱜᱟᱯᱟ᱾ ᱜᱟᱯᱟ᱾ ᱜᱟᱯᱟ ᱱᱤᱭᱟᱹ ᱛᱮ ᱜᱟᱯᱟ᱾ ᱥᱟᱹᱨᱤ? ᱫᱮᱞᱟ ᱛᱚᱵᱮ᱾ ᱫᱮᱞᱟ᱾ ᱪᱚᱞᱚ᱾ ᱪᱮᱫ ᱱᱟ ᱤᱧ ᱞᱮᱠᱟ ᱜᱮᱵᱤᱱ ᱛᱟᱲᱟᱢᱮᱜᱼᱟ, ᱦᱮᱸ ᱱᱟ? ᱤᱧ ᱞᱮᱠᱟ ᱚᱱᱠᱟ ᱜᱮᱵᱤᱱ ᱛᱟᱲᱟᱢᱮᱫ ᱫᱚ᱾ ᱟᱫᱚ ᱪᱮᱫ, ᱟᱢ ᱮᱠᱞᱟ ᱜᱮ ᱥᱴᱟᱭᱤᱞ ᱫᱚᱢ ᱫᱟᱱᱟ ᱥᱮ? ᱥᱴᱟᱭᱤᱞ᱾ ᱮ ᱢᱟ, ᱤᱧ ᱫᱚ ᱥᱮᱫᱟᱭ ᱠᱷᱚᱱ ᱱᱚᱝᱠᱟ ᱜᱤᱧ ᱛᱟᱲᱟᱢᱟ, ᱱᱚᱝᱠᱟ ᱰᱟᱸᱰᱟ ᱦᱤᱞᱟᱹᱣ ᱦᱤᱞᱟᱹᱣ ᱛᱮ᱾ ᱟᱹᱞᱤᱧ ᱢᱟᱞᱤᱧ ᱦᱤᱨᱳ ᱦᱤᱱᱟᱹᱜ ᱠᱟᱱ ᱠᱷᱟᱹᱞᱤ ᱤᱧ ᱧᱮᱞᱛᱮ ᱟᱹᱵᱤᱱ ᱵᱤᱱ ᱛᱟᱲᱟᱢ ᱜᱚᱫᱮᱜᱼᱟ᱾ ᱮᱱᱟ ᱟᱢᱟᱜ ᱜᱮ ᱦᱤᱞᱟᱹᱜ, ᱟᱫᱚ ᱟᱹᱞᱤᱧᱟᱜ ᱫᱚ ᱵᱟᱝ ᱦᱤᱞᱟᱹᱜ ᱰᱟᱸᱰᱟ ᱫᱚ᱾ ᱮᱱᱟ ᱟᱹᱵᱤᱱᱟᱜ ᱦᱚᱸ ᱰᱟᱸᱰᱟ ᱦᱤᱞᱟᱹᱜ ᱜᱮᱭᱟ, ᱢᱮᱱᱠᱷᱟᱱ ᱤᱧ ᱫᱚ ᱱᱚᱜᱼᱚᱭ ᱜᱟᱯᱟ ᱢᱮᱭᱟᱝ ᱦᱟᱸᱜ ᱵᱩᱡᱷᱟᱹᱣ ᱥᱮ, ᱞᱤᱢᱚᱱ ᱥᱟᱞᱟᱜ ᱟᱞᱵᱟᱢ ᱥᱩᱴᱤᱝ ᱢᱮᱱᱟᱜ ᱛᱤᱧᱟ᱾ ᱮᱱᱟ ᱥᱟᱹᱨᱤ? ᱮᱱᱟ ᱥᱟᱹᱨᱤ? ᱦᱳᱭ᱾ ᱚᱠᱚᱭ ᱪᱟᱱᱥ ᱮᱢ ᱦᱚᱪᱚ ᱞᱮᱫᱼᱟ? ᱟᱨᱦᱚᱸ ᱥᱟᱹᱜᱩᱱ ᱥᱟᱞᱟᱜ ᱢᱮᱱᱟᱜᱼᱟ, ᱟᱨᱦᱚᱸ ᱨᱳᱢᱤᱭᱳ ᱥᱟᱞᱟᱜ ᱢᱮᱱᱟᱜᱼᱟ᱾ ᱮᱱᱟ ᱢᱟᱹᱭ ᱞᱟᱹᱭ ᱢᱮ᱾ ᱮᱱᱟ ᱪᱟᱱᱥ ᱚᱠᱚᱭ ᱮᱢ ᱦᱚᱪᱚ ᱞᱮᱫ ᱢᱮ? ᱮᱱᱟ ᱫᱟᱹᱭ᱾ ᱤᱧᱟᱹᱜ ᱦᱟᱱᱟ ᱢᱮᱱᱟᱜ ᱛᱤᱧᱟ, ᱩᱱᱤ ᱥᱚᱛᱭᱚ ᱥᱟᱞᱟᱜ᱾ ᱤᱧ ᱟᱸᱡᱚᱢ ᱛᱮᱠᱤᱱ ᱞᱟᱹᱭᱮᱜᱼᱟ ᱠᱷᱟᱹᱞᱤ᱾ ᱮᱱᱟ ᱥᱟᱹᱨᱤ ᱜᱮ, ᱮᱱᱟ ᱫᱟᱹᱭ, ᱧᱮᱞ ᱢᱮ᱾ ᱟᱢᱮᱢ ᱪᱟᱞᱟᱣ ᱞᱮᱱᱟ ᱚᱱᱟ ᱥᱚᱨᱴ ᱯᱷᱤᱞᱢ ᱨᱮ ᱥᱟᱢᱵᱟᱣ ᱞᱮᱫ ᱞᱤᱧᱟ᱾ ᱦᱳᱭ᱾ ᱤᱱᱟᱹ ᱯᱚᱨᱮ ᱚᱱᱟ ᱠᱚ ᱯᱷᱳᱱᱟᱫ ᱫᱤᱧᱟ ᱱᱟ᱾ ᱦᱳᱭ ᱱᱟ᱾ ᱟᱨ ᱵᱟᱪᱷᱟ ᱚᱱᱟ ᱜᱮ ᱧᱮᱞᱮ ᱢᱮ ᱱᱟ, ᱱᱩᱭ ᱥᱟᱢᱵᱟᱣ ᱠᱮᱫᱮ ᱠᱷᱟᱱ ᱤᱧᱟᱹᱜ ᱧᱩᱛᱩᱢ ᱦᱚᱸ ᱵᱟᱭ ᱞᱟᱹᱭ ᱮᱱᱟ᱾ ᱦᱳᱭ ᱱᱟᱢ ᱥᱟᱢᱵᱟᱣ ᱠᱟᱫᱤᱧᱟ, ᱦᱳᱭ ᱱᱟᱢ ᱥᱟᱢᱵᱟᱣ ᱠᱟᱫᱤᱧᱟ᱾ ᱟᱡᱟᱜ ᱜᱚᱨᱚᱵᱮᱢ ᱧᱮᱞᱮᱫ ᱛᱟᱭᱟ ᱥᱮ ᱱᱩᱭ? ᱟᱹᱰᱤ ᱱᱟᱯᱟᱭ ᱟᱠᱟᱱᱟ, ᱱᱟᱯᱟᱭ᱾ ᱮᱱᱟ, ᱪᱮᱫ ᱤᱧ ᱞᱟᱹᱭᱟ, ᱱᱚᱰᱮ ᱠᱷᱚᱡ ᱵᱚᱱ ᱵᱷᱮᱜᱟᱨᱚᱜᱼᱟ ᱦᱟᱸᱜ, ᱦᱮᱸ? ᱦᱮᱸ᱾ ᱜᱟᱯᱟ ᱠᱟᱹᱴᱤᱡ ᱵᱤᱸᱰᱟᱹ ᱫᱟᱞ ᱦᱤᱡᱩᱜ ᱵᱤᱱ ᱦᱟᱸᱜ, ᱦᱳᱭ᱾ ᱵᱤᱸᱰᱟᱹ ᱫᱟᱞ? ᱵᱤᱸᱰᱟᱹ ᱫᱟᱞ᱾ ᱟᱢ ᱴᱷᱮᱱ? ᱦᱳᱭ᱾ ᱩᱭᱦᱟᱹᱨ ᱢᱮᱱᱟᱜ ᱛᱟᱢᱟ ᱥᱮ ᱟᱞᱮ ᱵᱟᱹᱫᱽ ᱨᱮ ᱪᱮᱫ ᱞᱮᱠᱟ ᱜᱤᱛᱤᱡ ᱠᱟᱛᱮᱢ ᱤᱨ ᱞᱮᱜᱼᱟ? ᱮᱱᱟ ᱟᱫᱚ ᱵᱟᱹᱵᱤᱱ ᱦᱤᱡᱩᱜᱼᱟ? ᱥᱮᱱᱚᱜ ᱟᱹᱧ ᱱᱟ, ᱤᱧᱤᱧ ᱥᱮᱱᱚᱜᱼᱟ᱾ ᱦᱮᱸ᱾ ᱛᱤᱠᱤᱱᱤᱧ ᱥᱮᱱᱚᱜᱼᱟ, ᱦᱮᱸ᱾ ᱟᱨ ᱥᱮᱱ ᱠᱟᱛᱮ ᱜᱤᱛᱤᱡ ᱠᱟᱛᱮ ᱵᱤᱸᱰᱟᱹᱧ ᱫᱟᱞᱟ᱾ ᱮᱱᱟ ᱜᱤᱛᱤᱡ ᱠᱟᱛᱮ ᱵᱤᱱ ᱫᱟᱞᱟ ᱢᱟᱱᱟ? ᱤᱧ ᱫᱚ ᱫᱟᱹᱭ ᱜᱤᱧ ᱜᱚᱲᱚᱣᱟᱭᱟ ᱱᱟ᱾ ᱜᱤᱛᱤᱡ ᱠᱟᱛᱮ? ᱟᱨ ᱪᱮᱫ? ᱮᱱᱟ ᱟᱞᱚᱵᱤᱱ ᱨᱟᱹᱜᱤ ᱦᱚᱪᱚᱭᱤᱧᱟ᱾ ᱪᱮᱫ ᱱᱟ? ᱪᱮᱫ ᱱᱟ? ᱪᱮᱫ ᱞᱤᱧ ᱨᱟᱹᱜᱤ ᱦᱚᱪᱚᱭᱟ? ᱪᱮᱫ ᱞᱤᱧ ᱨᱟᱹᱜᱤ ᱦᱚᱪᱚᱭᱟ? ᱚᱱᱠᱟ ᱠᱟᱛᱷᱟ ᱟᱞᱚᱵᱤᱱ ᱞᱟᱹᱭᱟ᱾ ᱟᱢ ᱡᱟᱦᱟᱸᱢ ᱪᱤᱠᱟᱹ ᱟᱠᱟᱫ ᱞᱤᱧ ᱚᱱᱟ ᱜᱮᱞᱤᱧ ᱪᱤᱠᱟᱹᱭᱟ᱾ ᱮᱱᱟ ᱚᱱᱟ ᱨᱮᱱᱟᱜ ᱵᱚᱫᱚᱞ ᱫᱚ ᱱᱟ? ᱦᱳᱭ ᱱᱟ᱾ ᱵᱚᱫᱚᱞ? ᱟᱢ ᱫᱚ ᱟᱹᱰᱤ ᱪᱟᱞᱟᱠᱮᱢ ᱵᱟᱲᱟᱭᱟ᱾ ᱵᱚᱫᱚᱞ, ᱵᱚᱫᱚᱞ ᱛᱚ? ᱟᱢ ᱜᱮ ᱪᱟᱞᱟᱠᱮᱢ ᱥᱟᱹᱨᱤ ᱵᱚᱫᱚᱞ, ᱵᱚᱫᱚᱞ ᱛᱚ? ᱦᱮᱸ? ᱦᱳᱭ᱾ ᱫᱮᱱᱟ, ᱱᱚᱣᱟ ᱫᱮᱱᱟ, ᱱᱚᱣᱟ ᱫᱮᱱᱟ, ᱱᱚᱣᱟ ᱫᱮᱱᱟ, ᱫᱮᱱᱟ᱾ ᱟᱢ ᱫᱚ ᱤᱧ ᱜᱮ ᱪᱮᱫ ᱫᱤᱠᱩ ᱛᱤᱱᱟᱹᱜ ᱤᱧ ᱨᱚᱲ ᱠᱮᱜᱼᱟ, ᱚᱱᱟ ᱠᱷᱟᱹᱛᱤᱨ ᱱᱚᱣᱟ ᱠᱚ ᱮᱢᱟᱜ ᱢᱮᱭᱟ᱾ ᱦᱳᱭ ᱱᱟ᱾ ᱵᱟᱹᱵᱤᱱ ᱪᱟᱞᱟᱜᱼᱟ, ᱵᱟᱹᱵᱤᱱ ᱪᱟᱞᱟᱜᱼᱟ᱾ ᱯᱩᱭᱥᱟᱹ ᱫᱚ ᱤᱧ ᱜᱮᱧ ᱮᱢ ᱟᱠᱟᱫ ᱠᱚᱣᱟ᱾ ᱦᱳᱭ ᱱᱟ᱾ ᱧᱮᱞ ᱠᱟᱱᱟ ᱥᱮ? ᱱᱩᱭ ᱫᱚ ᱱᱚᱰᱮ ᱦᱳᱭ ᱱᱟ, ᱡᱷᱩᱞᱟᱹ ᱤᱫᱤ ᱛᱟᱢ᱾ ᱚᱱᱟ ᱟᱹᱲᱩ ᱵᱟᱹᱧ ᱮᱢᱟ᱾